ᱱᱤᱛᱚᱜ ᱤᱧ ᱢᱤᱱᱟᱹᱧᱟ ᱢᱚᱭᱩᱨᱵᱷᱚᱸᱡᱽ ᱡᱮᱞᱟ ᱴᱷᱟᱹᱠᱩᱨᱢᱩᱸᱰᱟᱹ ᱵᱞᱚᱠ ᱨᱮᱱᱟᱜ ᱯᱚᱰᱤᱭᱟᱵᱮᱲᱟ ᱯᱚᱧᱪᱟᱭᱮᱛ ᱟᱢᱵᱚᱵᱮᱲᱟ ᱟᱹᱛᱩ ᱨᱮ, ᱡᱟᱦᱟᱸ ᱨᱮ ᱪᱮ ᱦᱚᱞᱟ ᱱᱤᱛᱚᱝ ᱵᱮᱲᱟ, ᱛᱟᱨᱟᱥᱤᱧ ᱵᱮᱲᱟ, ᱱᱚᱜᱼᱚᱭ ᱡᱟᱦᱟᱸ ᱵᱟᱹᱫᱽ ᱯᱮ ᱧᱮᱞᱮᱜᱼᱟ, ᱱᱚᱣᱟ ᱵᱟᱹᱫᱽ ᱨᱮ ᱯᱟᱠᱷᱟᱯᱟᱹᱠᱷᱤ 26ᱴᱤ, 26 ᱜᱚᱴᱟᱝ ᱦᱟᱹᱛᱤ ᱦᱮᱡ ᱠᱟᱛᱮᱫ ᱱᱚᱰᱮ ᱡᱟᱦᱟᱸ ᱦᱩᱲᱩ ᱤᱨ ᱜᱤᱛᱤᱡ ᱞᱮᱱᱟ, ᱚᱱᱟ ᱦᱩᱲᱩ, ᱤᱨ ᱜᱤᱛᱤᱡ ᱦᱩᱲᱩ ᱡᱚᱢ ᱥᱟᱶᱛᱮ ᱞᱟᱯᱟ ᱞᱩᱸᱰᱟᱹ, ᱪᱮᱫ ᱞᱮᱠᱟ ᱯᱮ ᱧᱮᱞ ᱫᱟᱲᱮᱭᱟᱜ ᱠᱟᱱᱟ, ᱞᱟᱯᱟ ᱞᱩᱸᱰᱟᱹ ᱟᱠᱟᱫᱼᱟ ᱠᱚ᱾ ᱥᱟᱶᱛᱮ ᱱᱚᱣᱟ ᱨᱮᱭᱟᱜ ᱵᱟᱹᱫᱽ ᱡᱚᱢ ᱥᱟᱶ ᱥᱟᱶᱛᱮ ᱱᱚᱣᱟ ᱥᱩᱨ ᱨᱮ ᱡᱟᱦᱟᱸ ᱛᱤᱱᱟᱹᱜ ᱪᱟᱹᱥᱤ ᱠᱚᱣᱟᱜ ᱢᱮᱱᱟᱜᱼᱟ, ᱩᱱᱠᱩ ᱦᱚᱸᱠᱚ ᱡᱚᱢ ᱠᱟᱛᱮᱫ ᱠᱚ ᱞᱟᱯᱟ ᱞᱩᱸᱰᱟᱹ ᱟᱠᱟᱫᱼᱟ᱾ ᱡᱚᱢ ᱢᱟᱠᱚ ᱡᱚᱢ ᱠᱮᱜᱼᱟ, ᱚᱱᱟ ᱥᱟᱶᱛᱮ ᱞᱟᱯᱟ ᱞᱩᱸᱰᱟᱹ ᱠᱚ ᱞᱟᱯᱟ ᱞᱩᱸᱰᱟᱹ ᱟᱠᱟᱫᱼᱟ᱾ ᱱᱚᱣᱟ ᱡᱟᱦᱟᱸ ᱯᱮ ᱧᱮᱞᱮᱫ ᱛᱟᱵᱚᱱᱟ, ᱱᱚᱣᱟ ᱫᱚ ᱯᱩᱨᱟᱹ ᱵᱤᱨ ᱜᱟᱡᱟᱲ ᱮᱨᱤᱭᱟ ᱠᱟᱱᱟ᱾ ᱱᱚᱰᱮ ᱡᱟᱦᱟᱸ ᱛᱤᱱ ᱡᱚᱦᱚᱜ ᱠᱚ ᱡᱚᱢᱮᱫ ᱛᱟᱦᱮᱸᱫ, ᱤᱱᱟᱹ ᱵᱮᱲᱟ ᱨᱮ ᱱᱚᱰᱮ ᱪᱟᱹᱥᱤ ᱦᱚᱸ, ᱡᱟᱦᱟᱸᱭᱟᱜ ᱵᱟᱹᱫᱽ ᱠᱟᱱᱟ, ᱩᱱᱤ ᱦᱚᱸ ᱱᱚᱣᱟ ᱴᱷᱟᱶ ᱨᱮ ᱛᱟᱦᱮᱸ ᱠᱟᱱᱟᱭ᱾ ᱱᱚᱣᱟ ᱦᱩᱲᱩ ᱠᱚᱭ ᱥᱟᱢᱴᱟᱣᱮᱫ ᱛᱟᱦᱮᱸᱫ᱾ ᱩᱱᱟᱹᱝ ᱜᱚᱴᱟᱝ ᱦᱟᱹᱛᱤ ᱠᱚ ᱧᱮᱞᱛᱮ ᱵᱚᱛᱚᱨ ᱛᱮ ᱱᱚᱣᱟ ᱴᱷᱟᱶ ᱠᱷᱚᱱᱮ ᱥᱟᱦᱟᱭᱮᱱᱟ᱾ ᱥᱟᱦᱟᱭᱮᱱ ᱛᱟᱭᱚᱢ ᱴᱚᱞᱟ ᱨᱮ ᱠᱤᱪᱷᱩ ᱦᱚᱲ ᱵᱟᱲᱟᱭ ᱠᱮᱫ ᱛᱟᱭᱚᱢ, ᱡᱮᱛᱮ ᱵᱮᱲᱮ ᱱᱚᱰᱮ ᱠᱚ ᱦᱮᱡ ᱮᱱᱟ ᱩᱱᱠᱩ ᱞᱟᱜᱟ ᱞᱟᱹᱜᱤᱫ, ᱡᱟᱦᱟᱸ ᱛᱤᱱᱟᱹᱜ ᱠᱚ ᱠᱟᱞᱠᱟᱞᱟᱣ ᱮᱱᱟ, ᱞᱟᱜᱟ ᱠᱮᱫ ᱠᱚᱣᱟ ᱠᱚ, ᱮᱢᱟᱱ ᱠᱚ ᱨᱮᱦᱚᱸ ᱠᱚ, ᱩᱱᱠᱩ ᱵᱟᱠᱚ ᱥᱟᱦᱟ ᱞᱮᱱᱟ᱾ ᱛᱚ ᱱᱚᱰᱮ ᱠᱤᱪᱷᱤ ᱜᱟᱱ ᱪᱟᱹᱥᱤ ᱠᱚ ᱢᱮᱱᱟᱜ ᱠᱚᱣᱟ, ᱩᱱᱠᱩ ᱵᱚ ᱠᱩᱞᱤ ᱵᱩᱡᱷᱟᱹᱣ ᱠᱚᱣᱟ ᱡᱮ ᱱᱚᱜᱼᱚᱭ ᱡᱮ ᱠᱚ ᱞᱟᱯᱟ ᱞᱩᱸᱰᱟᱹ ᱠᱮᱜᱼᱟ, ᱡᱚᱢ ᱠᱮᱜᱼᱟ ᱠᱚ, ᱮᱢᱟᱱ ᱠᱮᱜᱼᱟ ᱠᱚ, ᱥᱚᱨᱠᱟᱨᱤ ᱯᱟᱥᱴᱟ ᱠᱷᱚᱱ ᱟᱠᱚ ᱛᱤᱱᱟᱹᱜ ᱜᱚᱲᱚ ᱥᱚᱦᱚᱫ ᱠᱚ ᱧᱟᱢ ᱟᱠᱟᱫᱼᱟ ᱪᱮ ᱵᱟᱝᱟ, ᱟᱨ ᱱᱚᱣᱟ ᱴᱷᱟᱶ ᱛᱮ ᱱᱤᱛᱚᱜ ᱫᱷᱟᱹᱨᱤᱡ ᱛᱮ ᱥᱚᱨᱠᱟᱨᱤ ᱨᱮᱱ ᱚᱫᱷᱤᱠᱟᱨᱤ, ᱯᱷᱚᱨᱮᱥᱴ ᱨᱮᱧᱡᱚᱨ ᱠᱤᱝᱵᱟ DFO ᱠᱤᱝᱵᱟ ᱞᱳᱠᱟᱞ ᱨᱮ ᱡᱟᱦᱟᱱᱟᱜ ᱨᱟᱡᱽᱱᱮᱛᱟ ᱠᱚ, ᱥᱚᱨᱯᱚᱧᱪ ᱠᱚ ᱮᱢᱟᱱ ᱠᱚ ᱱᱚᱣᱟ ᱴᱷᱟᱶ ᱥᱮᱴᱮᱨ ᱠᱟᱛᱮᱫ ᱱᱚᱣᱟ ᱡᱟᱦᱟᱸ ᱠᱷᱮᱭ ᱠᱷᱮᱛᱤ ᱟᱠᱟᱱᱟ ᱚᱱᱟ ᱨᱮᱭᱟᱜ ᱠᱚ ᱟᱠᱚᱲᱚᱱ ᱟᱠᱟᱫᱼᱟ ᱪᱮ ᱵᱟᱝᱟ, ᱚᱱᱟ ᱠᱚ ᱱᱚᱰᱮ ᱡᱟᱦᱟᱸ ᱛᱤᱱᱟᱹᱜ ᱪᱟᱹᱥᱤ ᱡᱟᱦᱟᱸᱭᱟᱜ ᱱᱚᱣᱟ ᱵᱟᱹᱫᱽ ᱠᱟᱱᱟ ᱩᱱᱠᱩ ᱠᱚ ᱥᱟᱞᱟᱜ ᱵᱚ ᱨᱚᱯᱚᱲᱟ᱾ ᱟᱹᱞᱤᱧᱟᱜ ᱧᱩᱛᱩᱢ ᱫᱚ ᱩᱫᱚᱭ ᱦᱟᱸᱥᱫᱟ᱾ ᱦᱚᱞᱟ ᱫᱚᱠᱚ ᱦᱮᱡ ᱞᱮᱱᱟ, ᱫᱤᱱᱚ 4ᱴᱟ ᱵᱮᱲᱟ ᱠᱚ ᱟᱬᱜᱚ ᱞᱮᱱᱟ᱾ ᱟᱨ ᱱᱚᱣᱟ ᱵᱟᱹᱫᱽ ᱫᱚ ᱥᱟᱱᱟᱢ ᱱᱚᱜᱼᱚᱭ ᱧᱮᱞᱚᱜ ᱠᱟᱱ ᱜᱮᱭᱟ, ᱡᱚᱛᱚ ᱠᱚ ᱡᱚᱢ ᱪᱟᱵᱟ ᱟᱠᱟᱫ ᱠᱚ᱾ ᱟᱫᱚ ᱟᱪᱪᱷᱟ, ᱠᱷᱮᱭ ᱠᱷᱮᱛᱤ ᱛᱟᱭᱚᱢ ᱥᱚᱨᱠᱟᱨ ᱯᱟᱦᱴᱟ ᱠᱷᱚᱱ ᱪᱮᱫ ᱜᱚᱲᱚ ᱥᱚᱦᱚᱫ ᱧᱟᱢ ᱟᱠᱟᱱᱟ ᱠᱤ? ᱪᱮᱫ ᱜᱚᱲᱚ ᱥᱚᱦᱚᱫ ᱪᱮᱫ ᱦᱚᱸ ᱵᱟᱭ ᱧᱟᱢ ᱟᱠᱟᱱᱟ, ᱦᱮᱡ ᱦᱚᱸ ᱵᱟᱠᱚ ᱦᱮᱡ ᱟᱠᱟᱱᱟ᱾ ᱱᱤᱛ ᱫᱷᱟᱹᱨᱤᱡ ᱛᱮ ᱥᱚᱨᱠᱟᱨᱤ ᱨᱮᱱ ᱚᱫᱷᱤᱠᱟᱨᱤ ᱪᱤᱞᱤ ᱦᱚᱸ ᱵᱟᱠᱚ ᱦᱮᱡ ᱟᱠᱟᱱᱟ? ᱵᱟᱠᱚ ᱦᱮᱡ ᱟᱠᱟᱱᱟ᱾ ᱟᱯᱮ ᱯᱮ ᱡᱟᱱᱟᱣ ᱠᱟᱜᱼᱟ ᱥᱚᱨᱠᱟᱨ ᱴᱷᱮᱱ, ᱯᱷᱚᱨᱮᱥᱴ ᱪᱮ ᱨᱮᱧᱡᱚᱨ ᱴᱷᱮᱱ ᱚᱱᱠᱟ? ᱦᱚᱸ, ᱨᱮᱧᱡᱚᱨ ᱴᱷᱮᱱ ᱫᱚᱞᱮ ᱡᱟᱱᱟᱣ ᱠᱟᱜᱼᱟ ᱞᱮ, ᱮᱱᱦᱚᱸ ᱵᱟᱠᱚ ᱦᱮᱡ ᱟᱠᱟᱱᱟ᱾ ᱡᱟᱦᱟᱸ ᱩᱱᱠᱩ ᱢᱟ ᱧᱤᱫᱟᱹ ᱦᱟᱹᱛᱤ ᱠᱚ ᱞᱟᱜᱟᱭᱮᱫ ᱠᱚᱣᱟ ᱟᱨ ᱥᱮᱛᱟᱜ ᱵᱟᱠᱚ ᱦᱮᱡ ᱞᱮᱱ ᱱᱚᱣᱟ ᱠᱚ ᱤᱱᱠᱩᱣᱟᱨᱤ ᱞᱟᱹᱜᱤᱫ ᱛᱮᱢᱟ᱾ ଇଏ କ'ଣ ଘୁରି ଗଲାନି? ମାର, ୟାକୁ ମାର, ମାର। ଏଇ, ଏଇ ରେ। ଏଇ ରେ। ଏଇ ରେ। ରେ। ଚୁଟି କମ, ଚୁଟି କମ, ଚୁଟି କମ, ଚୁଟି କମ, କମ, କମ। ଏଇ, ଏଇ ରେ, ରେ᱾ ᱟᱹᱞᱤᱧᱟᱜ ᱧᱩᱛᱩᱢ ᱫᱚ ᱯᱟᱞᱩᱨᱟᱢ ᱵᱟᱥᱠᱮ᱾ ᱟᱪᱪᱷᱟ, ᱦᱚᱞᱟ ᱛᱤᱱ ᱵᱮᱲᱟ ᱱᱚᱰᱮ ᱠᱚ ᱡᱚᱢ ᱟᱠᱟᱜᱼᱟ? ᱦᱚᱞᱟ ᱡᱚᱢ ᱠᱮᱜᱼᱟ ᱠᱚ ᱤᱱᱠᱟᱹᱛᱮ 3:30 ᱴᱟᱱ ᱥᱚᱢᱚᱭ ᱠᱚ ᱟᱬᱜᱚ ᱞᱮᱱᱟ, ᱟᱬᱜᱟᱛ ᱨᱮᱜᱮ ᱠᱚ ᱟᱬᱜᱚ ᱞᱮᱱᱟ᱾ ᱟᱞᱮ ᱢᱟᱞᱮ ᱦᱮᱡ ᱵᱟᱲᱟ ᱠᱮᱫ ᱠᱚ, ᱰᱟᱹᱝᱨᱤ ᱜᱩᱯᱤ ᱠᱚᱠᱚ ᱛᱟᱦᱮᱸ ᱠᱟᱱ ᱜᱮᱭᱟ, ᱮᱱ ᱨᱮᱦᱚᱸ ᱩᱱᱠᱩ ᱦᱚᱸ ᱵᱚᱛᱚᱨ ᱛᱮᱠᱚ ᱞᱟᱜᱟ ᱥᱟᱦᱟ ᱠᱮᱫ ᱠᱚᱣᱟ᱾ ᱩᱱᱟᱹᱜ ᱴᱤ ᱟᱬᱜᱚᱱ ᱵᱤᱫᱟᱹᱞ ᱛᱮᱫᱚ ᱱᱚᱣᱟ ᱥᱩᱨ ᱜᱮ ᱡᱚᱛᱚ ᱦᱚᱲ ᱧᱮᱞ ᱛᱮᱜᱮ ᱛᱚᱠᱚ ᱵᱚᱛᱚᱨ ᱮᱱᱟ, ᱟᱨ ᱚᱠᱚᱭᱮᱢ ᱞᱟᱜᱟᱭᱮᱭᱟ? ᱱᱤᱛ ᱫᱷᱟᱹᱨᱤᱡ ᱛᱮ ᱥᱚᱨᱠᱟᱨ ᱯᱟᱦᱴᱟ ᱠᱷᱚᱱ ᱪᱮᱫ ᱜᱚᱲᱚ ᱥᱚᱯᱚᱦᱚᱫ ᱠᱚ ᱧᱟᱢ ᱟᱠᱟᱱᱟ? ᱧᱟᱢ ᱫᱚ ᱚᱱᱠᱟ ᱠᱤᱪᱷᱩ ᱪᱮᱫ ᱦᱚᱸ ᱵᱟᱭ ᱧᱟᱢ ᱟᱠᱟᱱᱟ᱾ ᱪᱷᱤᱛᱟᱹ ᱦᱟᱸᱥᱫᱟ᱾ ᱡᱚᱢ ᱟᱠᱟᱫ ᱠᱚ ᱢᱚᱬᱮ ᱛᱩᱨᱩᱭ ᱜᱚᱴᱟᱝ ᱜᱟᱱ ᱵᱟᱹᱫᱽ᱾ ᱩᱱᱟᱹᱜ ᱪᱮᱦᱨᱟ ᱛᱟᱞᱮ ᱦᱩᱭ ᱞᱮᱱᱟ, ᱠᱷᱟᱹᱞᱤ ᱡᱮᱛᱮ ᱢᱟᱸᱰᱟ ᱠᱚ ᱢᱟᱸᱰᱟ ᱠᱮᱜᱼᱟ, ᱡᱚᱢᱟᱜ ᱠᱚ ᱡᱚᱢ ᱠᱮᱜᱼᱟ᱾ ᱮᱨ ᱜᱤᱛᱤᱡ ᱵᱟᱲᱟ ᱞᱮᱜᱼᱟ ᱞᱮ, ᱡᱚᱢ ᱪᱟᱵᱟ ᱠᱮᱜᱼᱟ ᱠᱚ᱾ ᱟᱪᱪᱷᱟ, ᱱᱤᱛ ᱫᱷᱟᱹᱨᱤᱡ ᱛᱮ ᱥᱚᱨᱠᱟᱨ ᱯᱟᱦᱴᱟ ᱠᱷᱚᱱ ᱚᱠᱚᱭ ᱠᱚ ᱦᱮᱡ ᱞᱮᱱᱟ? ᱵᱟᱞᱮ ᱧᱮᱞ ᱟᱠᱟᱫ ᱠᱚᱣᱟ, ᱯᱟᱞᱮ ᱠᱚ ᱦᱮᱡ ᱟᱠᱟᱱᱟ᱾ ᱦᱚᱲ ᱜᱮᱛᱚ ᱵᱟᱹᱱᱩᱜ ᱠᱚᱣᱟ᱾ ᱟᱹᱞᱤᱧᱟᱜ ᱧᱩᱛᱩᱢ ᱫᱚ ᱨᱚᱧᱡᱤᱛ ᱢᱩᱨᱢᱩ᱾ ᱟᱪᱪᱷᱟ᱾ ᱯᱷᱚᱨᱮᱥᱴᱟᱨ ᱫᱚ ᱵᱟᱞᱮ ᱞᱟᱹᱭ ᱠᱟᱫᱮᱭᱟ, ᱨᱮᱧᱡᱟᱨ ᱞᱮ ᱞᱟᱹᱭ ᱠᱟᱫᱮᱭᱟ᱾ ᱤᱧ ᱫᱚ ᱪᱷᱤᱛᱟᱹ ᱵᱟᱥᱠᱮ᱾ ᱟᱪᱪᱷᱟ, ᱦᱚᱞᱟ ᱟᱯᱮ ᱴᱚᱞᱟ ᱨᱮ ᱦᱟᱹᱛᱤ ᱠᱚ ᱡᱚᱢ ᱟᱠᱟᱜᱼᱟ? ᱦᱳᱭ, ᱡᱚᱢ ᱟᱠᱟᱜᱼᱟ ᱠᱚ᱾ ᱛᱤᱱᱟᱹᱜ ᱥᱚᱠᱛᱚ ᱠᱚ ᱡᱚᱢ ᱟᱠᱟᱜᱼᱟ? ᱰᱷᱮᱨ ᱜᱮᱠᱚ ᱡᱚᱢ ᱟᱠᱟᱜᱼᱟ᱾ ᱡᱚᱢᱟᱜ ᱠᱚ ᱡᱚᱢ ᱟᱠᱟᱜᱼᱟ ᱛᱟᱞᱮ, ᱞᱮᱵᱮᱫᱟᱜ ᱠᱚ ᱞᱮᱵᱮᱫ ᱟᱠᱟᱜᱼᱟ, ᱜᱩᱸᱰᱟᱹ ᱪᱟᱵᱟ ᱟᱠᱟᱜᱼᱟ ᱠᱚ᱾ ᱵᱟᱹᱫᱽ ᱨᱮᱠᱚ ᱡᱚᱢ ᱠᱮᱜᱼᱟ ᱪᱮ ᱚᱲᱟᱜ ᱨᱮ? ᱵᱟᱹᱫᱽ ᱨᱮᱜᱮ ᱠᱚ ᱡᱚᱢ ᱟᱠᱟᱜᱼᱟ᱾ ᱱᱚᱜᱼᱚᱭ ᱯᱮ ᱟᱸᱡᱚᱢ ᱠᱮᱜᱼᱟ ᱩᱱᱠᱩ ᱪᱟᱹᱥᱤ ᱠᱚᱴᱷᱮᱱ ᱡᱮ ᱱᱤᱛ ᱫᱷᱟᱹᱨᱤᱡ ᱛᱮ ᱦᱟᱹᱛᱤ ᱞᱮᱵᱮᱫ ᱠᱟᱛᱮᱫ 24 ᱜᱷᱚᱱᱴᱟ ᱦᱩᱭᱮᱱ ᱨᱮᱦᱚᱸ ᱱᱚᱣᱟ ᱞᱳᱠᱟᱞ ᱯᱨᱚᱥᱟᱥᱚᱱ ᱵᱟᱝᱢᱟ ᱯᱷᱚᱨᱮᱥᱴ ᱰᱤᱯᱟᱨᱴᱢᱮᱱᱴ ᱡᱟᱦᱟᱸ ᱠᱚ ᱫᱟᱭᱤᱛᱛᱚ ᱨᱮ ᱟᱺᱜᱤᱵᱷᱟᱨ ᱨᱮ ᱱᱩᱠᱩ ᱵᱤᱨ ᱨᱤᱱ ᱡᱟᱱᱣᱟᱨ ᱢᱟ ᱡᱤᱵᱽᱼᱡᱤᱭᱟᱹᱞᱤ ᱠᱚ ᱢᱮᱱᱟᱜ ᱠᱚᱣᱟ᱾ ᱥᱚᱨᱠᱟᱨᱟᱜ ᱱᱤᱭᱚᱢ ᱢᱮᱱᱟᱜᱼᱟ ᱡᱮ ᱵᱤᱨ ᱨᱤᱱ ᱡᱤᱵᱽᱼᱡᱤᱭᱟᱹᱞᱤ ᱠᱚ ᱦᱚᱛᱮᱛᱮ ᱡᱟᱦᱟᱸ ᱛᱤᱱᱟᱹᱜ ᱠᱷᱮᱭ ᱠᱷᱮᱛᱤᱜᱼᱟ, ᱠᱷᱤᱛᱤᱜᱼᱟ, ᱚᱱᱟ ᱫᱚ ᱥᱚᱨᱠᱟᱨᱮ ᱵᱷᱚᱨᱚᱱ ᱯᱳᱥᱚᱱ ᱨᱮᱭᱟᱜ ᱠᱟᱛᱷᱟ᱾ ᱠᱤᱱᱛᱩ 24 ᱜᱷᱚᱱᱴᱟ ᱦᱩᱭᱮᱱᱟ, ᱱᱚᱣᱟ ᱴᱷᱟᱶ ᱛᱮ ᱪᱮ ᱢᱤᱫ ᱦᱚᱲ ᱜᱟᱱ ᱥᱚᱨᱠᱟᱨᱤ ᱚᱫᱷᱤᱠᱟᱨᱤ ᱥᱮ ᱞᱳᱠᱟᱞ ᱨᱤᱱ ᱡᱟᱦᱟᱸ ᱨᱟᱡᱽᱟᱹᱨᱤ ᱱᱮᱛᱟ ᱠᱚ ᱚᱠᱚᱭ ᱦᱚᱸ ᱵᱟᱠᱚ ᱥᱮᱴᱮᱨ ᱟᱠᱟᱱᱟ᱾ ᱱᱩᱠᱩ ᱪᱟᱹᱥᱤ ᱠᱚᱣᱟᱜ ᱞᱟᱹᱭ ᱡᱮ ᱟᱠᱚ ᱨᱮᱧᱡᱚᱨ ᱱᱚᱣᱟ ᱠᱟᱛᱷᱟ ᱠᱚ ᱡᱟᱱᱟᱣ ᱟᱠᱟᱫᱮᱭᱟ, ᱮᱱᱛᱮ ᱨᱮᱦᱚᱸ ᱱᱤᱛ ᱫᱷᱟᱹᱨᱤᱡ ᱛᱮ ᱱᱚᱣᱟ ᱴᱷᱟᱶ ᱛᱮ ᱨᱮᱧᱡᱚᱨ ᱪᱮ ᱯᱷᱚᱨᱮᱥᱴᱚᱨ ᱪᱮ ᱢᱤᱫᱴᱟᱝ ᱜᱟᱨᱰ ᱦᱚᱸ ᱱᱚᱰᱮ ᱵᱟᱠᱚ ᱥᱮᱴᱮᱨ ᱟᱠᱟᱱᱟ ᱟᱨ ᱱᱚᱣᱟ ᱠᱷᱮᱭ ᱠᱷᱮᱛᱤ ᱨᱮ ᱟᱠᱚᱲᱚᱱ ᱦᱚᱸ ᱵᱟᱠᱚ ᱤᱫᱤ ᱟᱠᱟᱫᱼᱟ᱾ ᱡᱮ ᱱᱩᱠᱩ ᱪᱟᱹᱥᱤ ᱱᱚᱜᱼᱚᱭ ᱡᱟᱦᱟᱸ ᱛᱤᱱᱟᱹᱜ ᱦᱩᱲᱩ ᱯᱮ ᱧᱮᱞᱮᱜᱼᱟ, ᱞᱟᱯᱟ ᱞᱩᱸᱰᱟᱹ ᱟᱠᱟᱫᱼᱟ ᱠᱚ, ᱱᱚᱣᱟ ᱨᱮᱭᱟᱜ ᱵᱷᱚᱨᱚᱱ ᱯᱳᱥᱚᱱ ᱚᱠᱟ ᱞᱮᱠᱟ ᱛᱮᱠᱚ ᱧᱟᱢᱟ? ᱱᱚᱛᱮ ᱵᱤᱨ ᱨᱤᱱ ᱦᱟᱹᱛᱤ ᱵᱚᱨᱚ, ᱟᱨ ᱱᱚᱛᱮ ᱱᱤᱭᱩᱡᱽ ᱨᱮ ᱟᱸᱡᱚᱢᱚᱜ ᱠᱟᱱᱟ ᱥᱮᱨᱢᱟ ᱠᱷᱚᱱ ᱫᱟᱜ ᱡᱟᱹᱲᱤ ᱵᱟᱝᱢᱟ ᱵᱟᱛᱭᱟ ᱠᱚ ᱦᱤᱡᱩᱜ ᱠᱟᱱᱟ᱾ ᱵᱟᱱᱟᱨ ᱯᱟᱥᱴᱟ ᱠᱷᱚᱱ ᱱᱚᱣᱟ ᱴᱚᱴᱷᱟ ᱨᱤᱱ ᱥᱟᱱᱟᱢ ᱪᱟᱹᱥᱤ ᱠᱚ ᱵᱚᱛᱚᱨ ᱨᱮᱜᱮ ᱦᱩᱰᱩᱜ ᱦᱩᱰᱩᱜ ᱢᱮᱱᱟᱜ ᱠᱚᱣᱟ᱾ ᱚᱠᱟ ᱞᱮᱠᱟᱛᱮ ᱟᱠᱚᱣᱟᱜ ᱱᱮᱥᱟᱜ ᱪᱟᱥ ᱠᱤᱨᱥᱤ ᱠᱚ ᱩᱴᱷᱟᱹᱣᱟ, ᱚᱱᱟ ᱟᱹᱰᱤ ᱵᱚᱛᱚᱨ ᱨᱮ ᱢᱮᱱᱟᱜ ᱠᱚᱣᱟ᱾ ᱛᱚ ᱱᱚᱣᱟ ᱵᱷᱤᱰᱤᱭᱳ ᱡᱩᱫᱤ ᱟᱯᱮ ᱥᱚᱨᱠᱟᱨ ᱨᱤᱱ ᱯᱨᱚᱥᱟᱥᱚᱱ ᱯᱮ ᱧᱮᱞᱮᱫ ᱠᱷᱟᱱ, ᱮᱱᱠᱷᱟᱱ ᱟᱹᱰᱤ ᱩᱥᱟᱹᱨᱟ ᱱᱚᱣᱟ ᱴᱷᱟᱶ ᱛᱮ ᱦᱮᱡ ᱠᱟᱛᱮᱫ ᱛᱤᱱᱟᱹᱜ ᱠᱷᱮᱭ ᱠᱷᱮᱛᱤ ᱟᱠᱟᱱᱟ ᱚᱱᱟ ᱟᱠᱚᱲᱚᱱ ᱠᱟᱛᱮᱫ ᱱᱩᱠᱩ ᱪᱟᱹᱥᱤ ᱠᱚ ᱟᱠᱚ ᱠᱷᱮᱭ ᱠᱷᱮᱛᱤ ᱨᱮᱭᱟᱜ ᱵᱷᱚᱨᱚᱱ ᱯᱳᱥᱚᱱ ᱯᱮ ᱮᱢᱟ ᱠᱚᱣᱟ ᱢᱮᱱᱛᱮ ᱟᱸᱥ᱾ ᱛᱚᱵᱮ ᱛᱮᱦᱮᱧᱟᱜ ᱱᱚᱣᱟ ᱟᱢᱵᱚᱵᱮᱲᱟ ᱟᱹᱛᱩ ᱡᱟᱦᱟᱸ ᱨᱮ ᱵᱤᱨ ᱨᱤᱱ ᱡᱟᱱᱣᱟᱨ ᱠᱚᱠᱚ ᱠᱷᱮᱭ ᱠᱷᱮᱛᱤ ᱟᱠᱟᱫ, ᱚᱱᱟ ᱴᱷᱟᱶ ᱠᱷᱚᱱ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾